ᱯᱟᱱᱛᱮ ᱨᱮ ᱛᱤᱸᱜᱩ ᱟᱠᱟᱱ ᱛᱟᱵᱚᱱ, ᱱᱩᱭ ᱜᱮ ᱱᱟᱦᱟᱜ ᱡᱟᱶᱟᱭ ᱠᱚᱲᱟ ᱠᱟᱱ᱾ ᱥᱟᱢᱱᱮ ᱠᱷᱚᱡ ᱵᱚᱱ ᱧᱮᱞ ᱠᱷᱟᱡ ᱫᱚ ᱧᱮᱞ ᱴᱷᱤᱠᱚᱜ ᱠᱟᱱ ᱜᱮᱭᱟ, ᱮᱸᱰᱮᱠᱷᱟᱱ ᱫᱚ ᱡᱷᱟᱹᱞ ᱠᱷᱚᱡ ᱫᱚ ᱦᱟᱸᱜ ᱵᱟᱵᱚᱱ ᱧᱮᱞ ᱴᱷᱤᱠ ᱫᱟᱲᱮᱭᱟᱜ ᱠᱟᱱᱟ᱾ ᱟᱨ ᱡᱟᱛᱮ ᱢᱮᱱᱟᱜ ᱠᱚᱜᱮᱭᱟ ᱟᱛᱳ ᱢᱚᱬᱮ ᱦᱚᱲ ᱦᱚᱸ, ᱟᱨ ᱥᱟᱱᱟᱢ ᱦᱚᱲ ᱥᱟᱶ ᱜᱮᱵᱚᱱ ᱜᱟᱞᱢᱟᱨᱟᱣ ᱠᱟᱛᱷᱟ ᱵᱚᱱ ᱫᱚᱦᱚᱭᱟ᱾ ᱟᱨ ᱡᱚᱜᱽ ᱢᱟᱹᱡᱷᱤ ᱵᱟᱵᱟ ᱥᱟᱶ ᱢᱤᱫ ᱵᱟᱨ ᱠᱟᱛᱷᱟ ᱵᱚᱱ ᱜᱟᱞᱢᱟᱨᱟᱣ ᱠᱟᱱᱟ᱾ ᱡᱚᱜᱽ ᱢᱟᱹᱡᱷᱤ ᱵᱟᱵᱟ, ᱱᱟᱦᱟᱜ ᱛᱮᱦᱮᱧᱟᱜ ᱵᱟᱹᱭᱥᱤ ᱫᱚ ᱱᱟᱦᱟᱜ ᱪᱮᱫ ᱠᱚ ᱤᱫᱤ ᱠᱟᱛᱮ ᱵᱟᱹᱭᱥᱤ ᱠᱟᱱᱟ? ᱛᱮᱦᱮᱧ ᱫᱚ ᱮᱱᱛᱮ ᱚᱱᱮ ᱩᱱᱠᱤᱱ ᱠᱩᱲᱤ ᱠᱚᱲᱟ ᱚᱠᱟ ᱨᱮᱠᱤᱱ ᱧᱟᱯᱟᱢ ᱛᱮᱠᱤᱱ ᱥᱤᱸᱫᱩᱨ ᱠᱟᱱᱟ, ᱤᱱᱟᱹ ᱨᱮᱱᱟᱜ ᱜᱟᱞᱢᱟᱨᱟᱣ ᱠᱟᱛᱷᱟ ᱦᱮᱱᱟᱜᱼᱟ᱾ ᱮᱠᱟᱞ, ᱮᱠᱟᱞ᱾ ᱦᱮᱸ? ᱮᱠᱟᱞ᱾ ᱟᱨ ᱡᱮᱞᱮᱠᱟ ᱱᱟᱦᱟᱜ ᱚᱱᱟ ᱠᱚ ᱠᱟᱛᱷᱟ ᱫᱚ ᱱᱟᱦᱟᱜ ᱡᱮᱞᱮᱠᱟ ᱤᱡᱷᱟᱹᱨ ᱱᱟᱦᱟᱜ ᱚᱱᱟ ᱠᱚᱫᱚ ᱫᱚᱦᱚ ᱦᱩᱭᱱᱟ ᱥᱮ ᱵᱟᱝ ᱜᱮ? ᱤᱡᱷᱟᱹᱨ ᱮᱱᱛᱮ ᱟᱹᱣᱨᱤ ᱫᱚᱦᱚ ᱛᱮ ᱩᱱᱤ ᱚᱠᱟ ᱥᱮᱫ ᱯᱷᱳᱱ ᱵᱟᱲᱟᱭᱮᱫ ᱠᱟᱱᱟᱭ ᱛᱚ, ᱟᱫᱚ ᱚᱱᱟ ᱵᱟᱝ ᱫᱚᱦᱚ ᱠᱟᱱᱟ ᱤᱡᱷᱟᱹᱨ ᱫᱚ᱾ ᱵᱟᱝ ᱦᱩᱭ ᱩᱛᱟᱹᱨ ᱠᱟᱱᱟ ᱛᱮ ᱩᱱᱤ ᱯᱷᱳᱱ ᱵᱟᱲᱟᱣ ᱠᱟᱱᱟ ᱮᱱᱛᱮ ᱚᱸᱰᱮᱱ ᱠᱚ ᱦᱚᱲ᱾ ᱟᱫᱚ ᱩᱱᱤ ᱱᱟᱦᱟᱜ ᱞᱟᱹᱭᱟᱭ ᱛᱚᱵᱮ ᱛᱚ᱾ ᱮᱠᱟᱞ, ᱮᱠᱟᱞ᱾ ᱟᱨ ᱛᱤᱦᱤᱧ ᱱᱟᱦᱟᱜ ᱡᱟᱦᱟᱸ ᱵᱚᱱ ᱧᱮᱞ ᱮᱫᱟ, ᱱᱚᱰᱮ ᱡᱚᱜᱽ ᱢᱟᱹᱡᱷᱤ ᱵᱟᱵᱟ ᱥᱟᱶ ᱵᱚᱱ ᱜᱟᱞᱢᱟᱨᱟᱜ ᱠᱟᱱᱟ ᱱᱟᱦᱟᱜ, ᱟᱨ ᱱᱩᱭ ᱜᱮ ᱛᱤᱦᱤᱧᱮ ᱞᱟᱹᱭ ᱟᱵᱚᱱ ᱠᱟᱱᱟ, ᱟᱨ ᱱᱩᱭ ᱥᱟᱶ ᱜᱮᱵᱚᱱ ᱜᱟᱞᱢᱟᱨᱟᱜ ᱠᱟᱱᱟ᱾ ᱮᱱᱛᱮ ᱠᱷᱟᱱ ᱱᱟᱦᱟᱜ ᱛᱤᱦᱤᱧ ᱡᱮ ᱥᱚᱢᱟᱡᱽ ᱨᱮᱱ ᱦᱚᱲ ᱵᱟᱝ ᱵᱟᱰᱟᱭ ᱠᱟᱛᱮ ᱡᱩᱫᱤ ᱢᱤᱫᱴᱟᱝ ᱰᱟᱺᱜᱩᱣᱟᱹ ᱠᱩᱲᱤ ᱜᱤᱫᱽᱨᱟᱹ ᱠᱟᱱᱟᱭ, ᱮᱱᱛᱮ ᱠᱷᱟᱱ ᱩᱱᱤᱭᱟᱜ ᱦᱚᱨᱟᱥᱤ ᱨᱮ ᱥᱤᱸᱫᱩᱨ ᱞᱟᱜᱟᱣ ᱮᱱᱟ ᱱᱟᱦᱟᱜ, ᱱᱚᱣᱟ ᱛᱤᱱᱟᱹᱜ ᱵᱷᱟᱜᱮᱭᱟ? ᱚᱱᱟ ᱵᱷᱟᱜᱮᱭᱟᱜ ᱫᱚ ᱮᱱᱛᱮ ᱵᱟᱝ ᱵᱷᱟᱜᱮᱭᱟ ᱛᱚ, ᱮᱱᱛᱮ ᱱᱩᱭ ᱰᱟᱺᱜᱩᱣᱟᱹ ᱠᱩᱲᱤᱭᱟᱜ ᱨᱮᱫᱚ ᱮᱱᱛᱮ᱾ ᱮᱠᱟᱞ᱾ ᱮᱠᱟᱞ ᱵᱟᱝ ᱵᱷᱟᱜᱮᱭᱟ᱾ ᱚᱱᱟ ᱫᱚ ᱡᱚᱵᱚᱨᱡᱚᱥᱛᱤ ᱨᱮᱱᱟᱜ ᱠᱟᱛᱷᱟ ᱫᱚ ᱪᱮᱫᱟᱜ ᱚᱱᱟ ᱫᱚ ᱦᱩᱭᱩᱜᱼᱟ? ᱚᱱᱟ ᱫᱚ ᱟᱹᱠᱷᱤᱨ ᱠᱩᱲᱤ ᱠᱚᱲᱟ ᱠᱤᱱ ᱠᱩᱥᱤ ᱠᱟᱱ ᱠᱷᱟᱡ ᱢᱚᱡᱽ ᱛᱮ ᱵᱟᱯᱞᱟ ᱠᱚᱠᱤᱱ᱾ ᱮᱠᱟᱞ, ᱮᱠᱟᱞ᱾ ᱮᱠᱟᱞ ᱤᱱᱟᱹᱜᱮ, ᱟᱨ ᱡᱟᱦᱟᱱᱟᱜ ᱫᱚ ᱪᱮᱫ? ᱛᱚᱵᱮ ᱟᱵᱚᱣᱟᱜ ᱥᱚᱢᱟᱡᱽ ᱨᱮ ᱱᱟᱦᱟᱜ ᱛᱤᱱᱟᱹᱜ ᱥᱟᱹᱦᱤᱭᱟ ᱥᱮ ᱛᱤᱱᱟᱹᱜ ᱵᱟᱹᱲᱤᱡᱼᱟ ᱱᱟᱦᱟᱜ? ᱦᱮᱞᱳ, ᱥᱚᱢᱟᱡᱽ ᱨᱮᱭᱟᱜ ᱟᱹᱨᱤᱪᱟᱹᱞᱤ ᱞᱮᱠᱟᱛᱮ ᱛᱷᱚᱲᱟ ᱟᱵᱚ ᱥᱚᱢᱟᱡᱽ ᱨᱮᱭᱟᱜ ᱵᱷᱩᱞ ᱢᱟ ᱦᱩᱭ ᱪᱩᱠᱟᱹᱣ ᱟᱠᱟᱫ ᱠᱤᱱ ᱱᱩᱠᱤᱱ ᱜᱤᱫᱽᱨᱟᱹ᱾ ᱡᱟᱜᱮ ᱱᱩᱠᱤᱱ ᱠᱩᱲᱤ ᱜᱤᱫᱽᱨᱟᱹ ᱵᱚᱭᱮᱥ ᱫᱚ ᱵᱟᱝ ᱦᱩᱭ ᱠᱟᱱ ᱛᱟᱹᱠᱤᱱᱟ, ᱢᱮᱱᱠᱷᱟᱱ ᱟᱹᱠᱤᱱᱟᱜ ᱠᱩᱥᱤ ᱨᱟᱹᱥᱠᱟᱹ ᱠᱤᱱ ᱞᱟᱹᱭᱫᱟ ᱵᱚᱞᱮ ᱞᱤᱧ ᱠᱩᱥᱤ ᱜᱮᱭᱟ᱾ ᱮᱠᱟᱞ᱾ ᱢᱮᱱᱠᱷᱟᱱ ᱥᱚᱢᱟᱡᱽ ᱨᱮᱭᱟᱜ ᱟᱹᱨᱤᱪᱟᱹᱞᱤ ᱞᱮᱠᱟ ᱛᱮᱫᱚ ᱵᱟᱝ ᱢᱚᱡᱟ᱾ ᱮᱠᱟᱞ, ᱮᱠᱟᱞ᱾ ᱟᱫᱚ ᱱᱚᱣᱟ ᱜᱮ ᱱᱤᱛᱚᱜ ᱟᱹᱣᱨᱤ ᱜᱚᱴᱷᱚᱱ ᱩᱛᱟᱹᱨᱚᱜᱼᱟ, ᱜᱟᱞᱢᱟᱨᱟᱣ ᱦᱚᱸ ᱵᱟᱝ ᱥᱟᱢᱦᱟᱣ ᱟᱠᱟᱱᱟ᱾ ᱮᱠᱟᱞ᱾ ᱵᱚᱞᱮ ᱱᱤᱛ ᱦᱟᱹᱵᱤᱡ ᱛᱮ᱾ ᱟᱫᱚ ᱱᱤᱛᱚᱜ ᱚᱱᱟ ᱞᱟᱹᱜᱤᱫ ᱛᱮ ᱛᱟᱹᱭ ᱛᱟᱢᱟᱱᱟ ᱦᱩᱭᱩᱜᱼᱟ᱾ ᱮᱠᱟᱞ, ᱮᱠᱟᱞ᱾ ᱪᱤᱠᱟᱹᱣ ᱠᱟᱱᱟ ᱢᱮᱱᱛᱮ ᱛᱮᱦᱮᱧ ᱱᱩᱭ ᱪᱮᱛᱟᱱ ᱨᱮᱜᱮ ᱛᱮᱦᱮᱧ ᱫᱚ ᱵᱟᱹᱭᱥᱤ ᱠᱚ ᱫᱩᱲᱩᱵ ᱟᱠᱟᱫᱟ ᱟᱨ ᱱᱩᱠᱤᱱᱟᱜ ᱠᱟᱛᱷᱟ ᱜᱮ ᱟᱪᱟᱨ ᱵᱤᱪᱟᱹᱨ ᱞᱟᱹᱜᱤᱫ ᱛᱮᱦᱮᱧ ᱥᱚᱢᱟᱡᱽ ᱨᱮᱱ ᱦᱚᱲ ᱠᱚ ᱫᱩᱲᱩᱵ ᱠᱟᱱᱟ, ᱡᱟᱦᱟᱸ ᱫᱚ ᱥᱟᱹᱨᱟᱹᱭᱟ ᱯᱨᱚᱠᱷᱚᱸᱰ ᱨᱮᱭᱟᱜ ᱢᱤᱫ ᱵᱷᱚᱜᱽᱱᱟ ᱟᱛᱳ ᱨᱮ᱾ ᱟᱨ ᱠᱟᱛᱷᱟ ᱨᱮ ᱦᱟᱸᱜ ᱱᱚᱝᱠᱟ ᱵᱟᱰᱟᱭᱮᱱᱟ, ᱱᱩᱭ ᱡᱟᱦᱟᱸ ᱤᱧ ᱥᱟᱢᱱᱮ ᱨᱮᱵᱚᱱ ᱧᱮᱞᱮ ᱠᱟᱱᱟ, ᱱᱩᱭ ᱜᱮ ᱱᱟᱦᱟᱜ ᱡᱟᱶᱟᱭ ᱠᱚᱲᱟ᱾ ᱮᱱᱛᱮ ᱠᱷᱟᱱ ᱫᱚ ᱵᱟᱯᱞᱟ ᱫᱚ ᱵᱟᱝ ᱦᱩᱭ ᱠᱟᱱᱟ, ᱢᱮᱱᱠᱷᱟᱱ ᱟᱹᱠᱤᱱᱟᱜ ᱢᱚᱱ ᱢᱟᱹᱨᱡᱤ ᱛᱮ ᱢᱤᱫ ᱠᱩᱲᱤ ᱟᱨ ᱢᱤᱫ ᱠᱚᱲᱟ ᱦᱚᱨᱟᱥᱤ ᱨᱮᱠᱤᱱ ᱥᱤᱸᱫᱩᱨ ᱡᱚᱝ ᱠᱟᱱᱟ᱾ ᱮᱱᱛᱮ ᱠᱷᱟᱱ ᱠᱩᱲᱤ ᱜᱤᱫᱽᱨᱟᱹ ᱦᱚᱸᱵᱚᱱ ᱦᱚᱦᱚᱣᱟᱭ ᱠᱟᱱᱟ ᱱᱟᱦᱟᱜ᱾ ᱟᱨ ᱛᱟᱵ ᱛᱟᱠ ᱱᱩᱭ ᱥᱟᱶ ᱵᱚᱱ ᱜᱟᱞᱢᱟᱨᱟᱜ ᱠᱟᱱᱟ᱾ ᱢᱟᱥᱮ ᱱᱟᱦᱟᱜ, ᱟᱞᱮ ᱯᱟᱦᱴᱟ ᱥᱮᱱ ᱠᱷᱚᱱ ᱥᱟᱹᱜᱩᱱ ᱡᱚᱦᱟᱨ ᱢᱮᱱᱟᱜᱼᱟ᱾ ᱢᱟᱥᱮ ᱱᱟᱦᱟᱜ ᱛᱮᱦᱮᱧᱟᱜ ᱠᱟᱛᱷᱟ ᱠᱚ ᱤᱫᱤ ᱠᱟᱛᱮ ᱱᱟᱦᱟᱜ ᱪᱮᱫ ᱠᱚ ᱤᱫᱤ ᱠᱟᱛᱮ ᱛᱮᱦᱮᱧ ᱫᱚ ᱟᱪᱟᱨ ᱵᱤᱪᱟᱹᱨ ᱦᱩᱭᱩᱜ ᱠᱟᱱᱟ ᱱᱟᱦᱟᱜ ᱟᱢ ᱪᱮᱛᱟᱱ ᱨᱮ? ᱮᱱᱛᱮ ᱜᱚᱜᱚ ᱵᱟᱠᱚ ᱦᱮᱡ ᱠᱟᱱ ᱛᱮ ᱮᱱᱛᱮ ᱪᱮᱫ ᱵᱟᱝ ᱤᱭᱟᱹ ᱠᱟᱱᱟ, ᱛᱷᱚᱲᱟ ᱦᱤᱡᱩᱜ ᱠᱚ ᱥᱮ ᱛᱟᱸᱜᱤ ᱦᱟᱸᱜ᱾ ᱡᱚᱛᱚᱣᱟᱜ ᱵᱟᱲᱟᱭ ᱧᱟᱢᱚᱜ ᱢᱟ ᱪᱮᱫ ᱞᱮᱠᱟ ᱵᱟᱝ ᱪᱮᱫ ᱞᱮᱠᱟ᱾ ᱯᱷᱳᱱ ᱠᱟᱜ ᱠᱚᱜᱮᱭᱟ, ᱟᱫᱚ ᱦᱤᱡᱩᱜ ᱠᱟᱱᱟ ᱠᱚ ᱦᱟᱸᱜ, ᱢᱮᱱ ᱠᱟᱫᱟ ᱠᱚ᱾ ᱟᱨ ᱡᱟᱦᱟᱸ ᱫᱚ ᱱᱟᱦᱟᱜ, ᱡᱚᱢ ᱠᱚ ᱦᱩᱭ ᱠᱟᱱᱟ ᱥᱮ ᱵᱟᱝ? ᱡᱚᱢ ᱠᱚᱫᱚ ᱱᱤᱛᱚᱜ ᱫᱚ ᱵᱟᱝ ᱦᱩᱭ ᱠᱟᱱᱟ᱾ ᱟᱪᱪᱷᱟ, ᱟᱪᱪᱷᱟ, ᱟᱪᱪᱷᱟ᱾ ᱢᱟᱱᱮ ᱡᱚᱢ ᱨᱮᱭᱟᱜ ᱡᱟᱦᱟᱱ ᱠᱚᱥᱴᱚ, ᱢᱟᱱᱞᱮ ᱱᱟᱦᱟᱜ ᱱᱚᱝᱠᱟᱜ ᱠᱟᱱᱟ ᱠᱟᱛᱷᱟ, ᱡᱟᱦᱟᱸ ᱫᱚ ᱱᱚᱣᱟ ᱱᱟᱦᱟᱜ ᱵᱷᱚᱜᱽᱱᱟ ᱟᱹᱛᱩ ᱥᱚᱢᱟᱡᱽ ᱨᱮ ᱢᱤᱫᱴᱟᱝ ᱱᱟᱦᱟᱜ, ᱛᱮᱦᱮᱧ ᱱᱟᱦᱟᱜ ᱠᱩᱲᱤ ᱜᱤᱫᱽᱨᱟᱹ ᱡᱟᱦᱟᱸ ᱵᱚᱱ ᱧᱮᱞᱮ ᱠᱟᱱᱟ, ᱱᱩᱭᱟᱜ ᱦᱚᱨᱟᱥᱤ ᱨᱮ ᱥᱤᱸᱫᱩᱨ ᱯᱟᱲᱟᱣ ᱞᱮᱱᱟ, ᱮᱱᱛᱮ ᱠᱷᱟᱱ ᱫᱚ ᱢᱤᱫ ᱧᱤᱫᱟᱹ ᱜᱤᱛᱤᱡ ᱟᱸᱜᱟᱭᱮᱱ ᱠᱟᱨᱚᱱ ᱛᱮ ᱯᱟᱥᱮᱡ ᱢᱮᱴᱟᱣ ᱧᱚᱜ ᱟᱠᱟᱱ ᱜᱮᱭᱟ᱾ ᱫᱟᱜᱽ ᱫᱚ ᱱᱟᱦᱟᱜ ᱠᱷᱩᱵ ᱥᱟᱢᱱᱮ ᱠᱷᱚᱡ ᱵᱚᱱ ᱧᱮᱞ ᱠᱷᱟᱡ ᱫᱚ ᱧᱮᱞ ᱴᱷᱤᱠᱚᱜ ᱠᱟᱱ ᱜᱮᱭᱟ, ᱮᱸᱰᱮᱠᱷᱟᱱ ᱫᱚ ᱡᱷᱟᱹᱞ ᱠᱷᱚᱡ ᱫᱚ ᱦᱟᱸᱜ ᱵᱟᱵᱚᱱ ᱧᱮᱞ ᱴᱷᱤᱠ ᱫᱟᱲᱮᱭᱟᱜ ᱠᱟᱱᱟ᱾ ᱟᱨ ᱥᱟᱱᱟᱢ ᱦᱚᱲ ᱠᱚ, ᱟᱨ ᱱᱩᱠᱤᱱ ᱜᱮ ᱱᱟᱦᱟᱜ ᱛᱮᱦᱮᱧ ᱫᱚ ᱟᱵᱚᱣᱟᱜ ᱥᱚᱢᱟᱡᱽ ᱛᱟᱞᱟᱨᱮ ᱛᱮᱦᱮᱧ ᱫᱚ ᱥᱚᱢᱟᱡᱽ ᱵᱟᱹᱜᱤ ᱠᱟᱛᱮ ᱠᱤᱱ ᱵᱟᱯᱞᱟᱣ ᱟᱠᱟᱱᱟ᱾ ᱮᱸᱰᱮᱠᱷᱟᱱ ᱫᱮᱞᱟ, ᱱᱩᱭ ᱱᱟᱦᱟᱜ ᱡᱟᱦᱟᱸᱭ ᱠᱚᱲᱟ ᱜᱤᱫᱽᱨᱟᱹ ᱵᱚᱱ ᱧᱮᱞᱮ ᱠᱟᱱᱟ, ᱢᱟᱥᱮ ᱱᱟᱦᱟᱜ ᱵᱟᱹᱵᱩ, ᱟᱢᱟᱜ ᱧᱩᱛᱩᱢ ᱟᱨ ᱱᱟᱦᱟᱜ ᱟᱹᱛᱩ ᱴᱷᱤᱠᱟᱹᱱᱟ ᱠᱚ ᱠᱟᱹᱴᱤᱡ ᱞᱟᱹᱭ ᱧᱚᱜ ᱢᱮ᱾ ᱤᱧᱟᱹᱜ ᱧᱩᱛᱩᱢ ᱫᱚ ᱠᱟᱱᱟ ᱥᱩᱨᱮᱥ ᱥᱚᱨᱮᱱ ᱟᱨ ᱟᱹᱛᱩ ᱠᱟᱱ ᱛᱟᱞᱮᱭᱟ ᱥᱟᱹᱠᱲᱤ᱾ ᱟᱨ ᱡᱮᱞᱟ ᱫᱚ ᱱᱟᱦᱟᱜ? ᱜᱳᱰᱰᱟ᱾ ᱜᱳᱰᱰᱟ ᱡᱮᱞᱟ᱾ ᱮᱸᱰᱮᱠᱷᱟᱱ ᱱᱟᱦᱟᱜ ᱟᱯᱮ ᱫᱚ ᱥᱟᱹᱠᱲᱤ? ᱦᱮᱸ᱾ ᱥᱟᱹᱠᱲᱤ ᱟᱹᱛᱩ᱾ ᱛᱟᱦᱚᱞᱮ ᱱᱚᱣᱟ ᱠᱚ ᱡᱮ ᱠᱟᱛᱷᱟ ᱱᱟᱦᱟᱜ ᱛᱮᱦᱮᱧ ᱫᱚ ᱱᱚᱰᱮ ᱡᱟᱦᱟᱸ ᱠᱟᱱᱰ ᱦᱩᱭᱱᱟ ᱟᱵᱮᱱᱟᱜ ᱛᱤ ᱛᱮ, ᱛᱚᱵᱮ ᱱᱚᱣᱟ ᱠᱚ ᱠᱟᱛᱷᱟ ᱡᱟᱦᱟᱸ ᱫᱚ ᱥᱚᱢᱟᱡᱽ ᱨᱮᱱ ᱟᱯᱮ ᱥᱮᱱᱤᱡ ᱡᱮᱞᱮᱠᱟ ᱢᱟᱹᱡᱷᱤ ᱵᱟᱵᱟ ᱠᱚ ᱥᱮ ᱱᱚᱛᱮᱱ ᱢᱟᱹᱡᱷᱤ ᱵᱟᱵᱟ ᱠᱚ ᱪᱮᱫ ᱱᱚᱣᱟ ᱠᱚ ᱠᱟᱛᱷᱟ ᱠᱚ ᱨᱟᱹᱡᱤ ᱜᱮᱠᱚ ᱛᱟᱦᱮᱸ ᱞᱮᱱᱟ ᱥᱮ ᱵᱟᱝ ᱜᱮ? ᱨᱟᱹᱡᱤ ᱫᱚ ᱮᱱᱛᱮ ᱵᱟᱠᱚ ᱛᱟᱦᱮᱸ ᱠᱟᱱᱟ, ᱵᱟᱠᱚ ᱵᱟᱲᱟᱭ ᱠᱟᱱ ᱛᱟᱦᱮᱸᱫ ᱛᱚ᱾ ᱟᱫᱚ ᱱᱤᱛᱚᱜ ᱵᱟᱲᱟᱭ ᱞᱮᱠᱚ ᱠᱷᱟᱡ ᱠᱚ ᱨᱟᱹᱡᱤᱜ ᱜᱮᱭᱟ᱾ ᱮᱠᱟᱞ, ᱮᱠᱟᱞ᱾ ᱦᱮᱸ᱾ ᱮᱠᱟᱞ᱾ ᱞᱟᱹᱭ ᱠᱚ ᱠᱷᱟᱡ ᱠᱚ ᱨᱟᱹᱡᱤᱜ ᱜᱮᱭᱟ ᱛᱚ᱾ ᱮᱠᱟᱞ᱾ ᱠᱟᱛᱷᱟ ᱱᱟᱦᱟᱜ ᱱᱚᱝᱠᱟ ᱢᱮᱱᱚᱜᱚᱜ ᱠᱟᱱᱟ, ᱟᱨ ᱠᱮᱢᱨᱟ ᱢᱟᱥᱴᱟᱨ ᱢᱤᱫ ᱴᱷᱮᱡ ᱫᱚᱦᱚ ᱠᱟᱛᱮ ᱠᱮᱢᱨᱟᱭ ᱢᱮ ᱱᱟᱦᱟᱜ, ᱟᱨ ᱜᱚᱴᱟ ᱫᱚ ᱵᱟᱝ, ᱴᱷᱤᱠ ᱴᱷᱟᱠ ᱜᱮᱭᱟ᱾ ᱟᱨ ᱠᱟᱛᱷᱟ ᱱᱟᱦᱟᱜ ᱱᱚᱝᱠᱟ ᱠᱟᱱᱟ, ᱟᱵᱮᱱᱟᱜ ᱡᱟᱦᱟᱸ ᱵᱟᱯᱞᱟ ᱦᱩᱭᱱᱟ, ᱴᱷᱤᱠ ᱜᱮᱭᱟ ᱥᱮ, ᱢᱮᱱᱟᱠᱚ ᱚᱠᱟ ᱫᱚ ᱢᱟᱹᱡᱷᱤ ᱛᱷᱟᱱ ᱨᱮ, ᱚᱠᱟ ᱫᱚ ᱠᱟᱹᱞᱤ ᱛᱷᱟᱱ ᱨᱮ, ᱮᱢᱟᱱ ᱢᱚᱱᱫᱤᱨ ᱨᱮ, ᱢᱮᱱᱠᱷᱟᱱ ᱱᱚᱝᱠᱟᱱ ᱡᱟᱭᱜᱟ ᱨᱮ ᱱᱟᱦᱟᱜ ᱟᱵᱮᱱᱟᱜ ᱵᱟᱯᱞᱟ ᱦᱩᱭ ᱠᱟᱱᱟ? ᱵᱟᱝ ᱦᱩᱭ ᱠᱟᱱᱟ ᱚᱱᱠᱟᱱ ᱡᱟᱭᱜᱟ ᱨᱮᱫᱚ᱾ ᱮᱠᱟᱞ᱾ ᱢᱟᱱᱮ ᱟᱵᱮᱱᱟᱜ ᱵᱟᱯᱞᱟ ᱫᱚ ᱱᱟᱦᱟᱜ ᱪᱮᱫ ᱞᱮᱠᱟᱱ ᱡᱟᱭᱜᱟ ᱨᱮ ᱦᱩᱭᱱᱟ? ᱚᱱᱟ ᱤᱭᱟᱹ ᱜᱟᱰᱟ ᱟᱲᱮ ᱤᱭᱟᱹ ᱡᱟᱭᱜᱟ ᱴᱷᱮᱱ ᱦᱩᱭ ᱠᱟᱱᱟ᱾ ᱜᱟᱡᱟᱲ ᱡᱟᱭᱜᱟ ᱴᱷᱮᱱ ᱦᱩᱭᱱᱟ? ᱵᱟᱝ, ᱜᱟᱰᱟ ᱟᱲᱮ ᱡᱟᱭᱜᱟ᱾ ᱜᱟᱰᱟ ᱟᱲᱮ ᱥᱮᱫ ᱨᱮ᱾ ᱢᱮᱱᱫᱚ ᱱᱟᱦᱟᱜ ᱜᱟᱰᱟ ᱟᱲᱮ ᱢᱮᱱᱠᱷᱟᱱ ᱫᱚ ᱱᱟᱦᱟᱜ ᱡᱮ ᱥᱟᱹᱠᱲᱤ ᱜᱟᱰᱟ ᱟᱲᱮ ᱥᱮ ᱱᱟᱦᱟᱜ ᱡᱟᱦᱟᱸ ᱱᱤᱛᱚᱜ ᱢᱮᱱᱟᱢᱟ ᱡᱮ ᱵᱷᱚᱜᱽᱱᱟ ᱜᱟᱰᱟ ᱟᱲᱮ? ᱵᱷᱚᱜᱽᱱᱟ ᱜᱟᱰᱟ ᱟᱲᱮ᱾ ᱵᱷᱚᱜᱽᱱᱟ ᱜᱟᱰᱟ ᱟᱲᱮ᱾ ᱠᱟᱛᱷᱟ ᱫᱚ ᱱᱟᱦᱟᱜ ᱟᱵᱮᱱᱟᱜ ᱡᱮ ᱵᱟᱯᱞᱟ ᱦᱩᱭᱱᱟ, ᱚᱱᱟ ᱨᱮ ᱱᱟᱦᱟᱜ ᱡᱟᱦᱟᱸᱭ ᱥᱟᱹᱠᱷᱤ ᱥᱚᱵᱷᱟ ᱦᱚᱲ ᱠᱚ ᱛᱟᱦᱮᱸ ᱞᱮᱱᱟ? ᱵᱟᱠᱚ ᱛᱟᱦᱮᱸ ᱠᱟᱱᱟ ᱩᱱ ᱡᱚᱠᱷᱮᱡ ᱫᱚ᱾ ᱵᱟᱠᱚ ᱛᱟᱦᱮᱸ ᱠᱟᱱᱟ᱾ ᱪᱚᱞᱚ ᱴᱷᱤᱠ ᱜᱮᱭᱟ, ᱛᱤᱦᱤᱧ ᱱᱟᱦᱟᱜ ᱡᱮ ᱟᱵᱮᱱᱟᱜ ᱩᱭᱦᱟᱹᱨ ᱛᱮ ᱛᱤᱦᱤᱧ ᱱᱟᱦᱟᱜ ᱥᱚᱢᱟᱡᱽ ᱨᱮ ᱡᱮ ᱵᱤᱱ ᱦᱚᱲ ᱛᱮ ᱵᱤᱱ ᱠᱩᱞᱤ ᱛᱮ ᱱᱤᱱ ᱢᱟᱨᱟᱝ ᱵᱮᱱ ᱠᱟᱹᱢᱤ ᱦᱚᱨᱟ ᱠᱮᱫᱟ, ᱴᱷᱤᱠ ᱜᱮᱭᱟ᱾ ᱟᱫᱚ ᱱᱚᱣᱟ ᱱᱟᱦᱟᱜ ᱛᱤᱱᱟᱹᱜ ᱟᱵᱮᱱᱟᱜ ᱠᱟᱹᱢᱤ ᱥᱟᱹᱨᱤ ᱛᱟᱵᱮᱱᱟ? ᱛᱤᱦᱤᱧ ᱱᱟᱦᱟᱜ ᱥᱚᱢᱟᱡᱽ ᱨᱮᱭᱟᱜ ᱡᱟᱦᱟᱸ ᱫᱚ ᱢᱤᱫᱴᱮᱡ ᱟᱹᱭᱤᱱ ᱠᱟᱹᱱᱩᱱ, ᱢᱤᱫᱴᱮᱡ ᱨᱤᱛᱤ ᱨᱮᱣᱟᱡᱽ ᱟᱹᱨᱤᱪᱟᱹᱞᱤ ᱡᱟᱦᱟᱸ ᱵᱚᱱ ᱫᱚᱦᱚ ᱟᱠᱟᱫᱟ ᱟᱹᱰᱤ ᱫᱤᱱ ᱠᱷᱚᱱᱟᱜ, ᱥᱮᱫᱟᱭ ᱠᱷᱚᱱᱟᱜ, ᱢᱮᱱᱟᱠᱚ ᱟᱹᱰᱤ ᱫᱤᱱ ᱠᱷᱚᱱᱟᱜ ᱜᱮ ᱱᱚᱣᱟ ᱫᱚ ᱪᱟᱞᱟᱣ ᱤᱫᱤᱜ ᱠᱟᱱ ᱛᱟᱵᱚᱱ, ᱵᱮᱱᱟᱣ ᱤᱫᱤᱜ ᱠᱟᱱ ᱛᱟᱵᱚᱱ᱾ ᱛᱤᱦᱤᱧ ᱱᱟᱦᱟᱜ ᱚᱱᱟ ᱰᱟᱦᱟᱨ ᱵᱮᱱ ᱛᱟᱲᱟᱢ ᱯᱟᱨᱚᱢ ᱟᱠᱟᱫ ᱥᱮ ᱱᱟᱦᱟᱜ ᱛᱟᱭᱚᱢ ᱨᱮᱜᱮ ᱢᱮᱱᱟᱜ ᱵᱮᱱᱟ? ᱚᱱᱟ ᱫᱚᱞᱤᱧ ᱛᱟᱲᱟᱢ ᱯᱟᱨᱚᱢ ᱠᱟᱫᱟ᱾ ᱛᱟᱲᱟᱢ ᱯᱟᱨᱚᱢ ᱠᱮᱫᱟ ᱵᱮᱱ᱾ ᱢᱮᱱᱟᱠᱚ ᱛᱟᱲᱟᱢ ᱯᱟᱨᱚᱢ ᱞᱮᱠᱷᱟᱡ ᱫᱚ ᱱᱟᱦᱟᱜ ᱟᱹᱰᱤ ᱟᱭᱢᱟ ᱮᱴᱠᱮᱴᱚᱬᱮ ᱦᱚᱸ ᱡᱟᱱᱟᱢᱚᱜᱼᱟ, ᱟᱹᱰᱤ ᱞᱮᱠᱟᱱᱟᱜ ᱮᱴᱠᱮᱴᱚᱬᱮ ᱡᱟᱱᱟᱢᱚᱜᱼᱟ᱾ ᱱᱤᱛᱚᱜ ᱱᱟᱦᱟᱜ ᱟᱵᱮᱱᱟᱜ ᱜᱩᱱᱟᱹᱱ ᱨᱮ ᱪᱮᱫ ᱞᱮᱠᱟ ᱱᱚᱣᱟ ᱦᱤᱡᱩᱜᱚᱜ ᱠᱟᱱᱟ? ᱜᱩᱱᱟᱹᱱ ᱨᱮ ᱢᱚᱡᱽ ᱜᱮ ᱵᱟᱱᱟ ᱦᱚᱲᱟᱜ ᱫᱚ᱾ ᱤᱧᱟᱹᱜ ᱫᱚ ᱵᱚᱞᱮ ᱫᱚ ᱱᱩᱭᱟᱜ ᱟᱨᱠᱤ ᱪᱮᱫ ᱞᱮᱠᱟ᱾ ᱢᱮᱱ ᱢᱟ ᱱᱟᱦᱟᱜ ᱟᱵᱮᱱ ᱢᱟ ᱱᱤᱛᱚᱜ ᱵᱮᱱ ᱡᱩᱨᱤ ᱯᱟᱹᱨᱤᱭᱮᱱᱟ, ᱟᱵᱮᱱᱟᱜ ᱢᱚᱱᱮ ᱨᱮᱢᱟ ᱴᱷᱤᱠ ᱜᱮ ᱢᱮᱱᱟᱜᱼᱟ, ᱟᱹᱞᱤᱧ ᱫᱚ ᱱᱟᱦᱟᱜ ᱱᱤᱛᱚᱜ ᱞᱤᱧ ᱡᱩᱨᱤ ᱯᱟᱹᱨᱤᱭᱮᱱ ᱠᱷᱟᱱ ᱞᱤᱧ ᱡᱟᱦᱟᱸ ᱞᱮᱠᱟ ᱛᱮᱜᱮᱞᱤᱧ ᱛᱟᱦᱮᱱᱟ, ᱢᱮᱱᱠᱷᱟᱱ ᱥᱚᱢᱟᱡᱽ ᱨᱮ ᱱᱟᱦᱟᱜ ᱡᱟᱦᱟᱸ ᱦᱚᱲ ᱱᱤᱛᱚᱜ ᱚᱱᱟ ᱱᱟᱦᱟᱜ ᱵᱟᱝ ᱠᱚ ᱵᱟᱛᱟᱣᱟ ᱥᱮ ᱪᱮᱫ ᱞᱮᱠᱟᱜ ᱠᱟᱱᱟ ᱚᱱᱟ ᱠᱟᱛᱷᱟ᱾ ᱮᱱᱛᱮᱫ ᱱᱚᱰᱮ ᱫᱚ ᱱᱟᱦᱟᱜ ᱟᱵᱮᱱ ᱡᱮᱞᱮᱠᱟ ᱵᱚᱱ ᱢᱮᱱᱟ ᱟᱵᱚᱣᱟᱜ ᱟᱹᱨᱤᱪᱟᱹᱞᱤ ᱨᱤᱛᱤ ᱨᱮᱣᱟᱡᱽ ᱫᱚ ᱡᱮᱞᱮᱠᱟ ᱵᱚᱱ ᱢᱮᱱᱟ ᱢᱟᱜᱽ ᱠᱷᱚᱱᱟᱜ ᱥᱮ ᱵᱟᱦᱟ ᱯᱚᱨᱚᱵᱽ, ᱵᱟᱦᱟ ᱯᱚᱨᱚᱵᱽ ᱠᱷᱚᱱᱟᱜ ᱛᱚ ᱦᱟᱱᱛᱮ ᱵᱚᱱ ᱵᱟᱯᱞᱟ ᱫᱟᱲᱮᱭᱟᱜᱼᱟ, ᱢᱮᱱᱠᱷᱟᱱ ᱱᱚᱛᱮ ᱢᱟ ᱵᱟᱝ᱾ ᱟᱨ ᱱᱤᱛᱚᱜ ᱱᱟᱦᱟᱜ ᱫᱤᱥᱚᱢ ᱯᱟᱲᱟ ᱨᱮᱵᱚᱱ ᱧᱮᱞ ᱠᱷᱟᱡ ᱦᱟᱨ ᱡᱮᱜᱮᱛ ᱡᱟᱠᱟᱛ ᱨᱮ ᱡᱟᱦᱟᱸ ᱫᱚ ᱱᱟᱦᱟᱜ ᱵᱟᱦᱟ ᱯᱚᱨᱚᱵᱽ ᱠᱚ ᱵᱟᱭ ᱦᱩᱭ ᱠᱟᱱᱟ᱾ ᱮᱸᱰᱮᱠᱷᱟᱱ ᱱᱤᱛᱚᱜ ᱪᱤᱠᱟ ᱞᱮᱠᱟᱛᱮ ᱚᱱᱟ ᱠᱟᱹᱢᱤ ᱦᱚᱨᱟ ᱟᱵᱮᱱ ᱵᱮᱱ ᱠᱩᱨᱩᱢᱩᱴᱩ ᱠᱮᱫᱟ, ᱫᱮᱱ ᱞᱟᱝ ᱵᱟᱯᱞᱟ ᱞᱟᱦᱟᱜᱼᱟ? ᱵᱟᱝ, ᱵᱟᱱᱟ ᱦᱚᱲ ᱤᱭᱟᱹ ᱛᱮᱜᱮ ᱞᱤᱧ ᱤᱭᱟᱹ ᱞᱟᱦᱟ ᱠᱟᱱᱟ᱾ ᱮᱠᱟᱞ, ᱮᱠᱟᱞ, ᱮᱠᱟᱞ᱾ ᱪᱚᱞᱚ ᱴᱷᱤᱠ ᱜᱮᱭᱟ, ᱟᱨ ᱥᱟᱱᱟᱢ ᱦᱚᱲ ᱠᱚᱯᱮ ᱧᱮᱞᱮ ᱠᱟᱱ ᱜᱮᱭᱟ, ᱱᱚᱰᱮ ᱫᱚ ᱱᱩᱭ ᱡᱟᱶᱟᱭ ᱠᱚᱲᱟ ᱠᱟᱱ ᱛᱟᱵᱚᱱᱟ ᱱᱟᱦᱟᱜ ᱛᱮᱦᱮᱧ ᱟᱵᱚᱣᱟᱜ ᱥᱚᱢᱟᱡᱽ ᱛᱟᱞᱟᱨᱮ, ᱡᱟᱦᱟᱸ ᱫᱚ ᱢᱤᱫᱴᱟᱝ ᱠᱩᱲᱤ ᱜᱤᱫᱽᱨᱟᱹᱭ ᱥᱤᱸᱫᱩᱨ ᱠᱟᱣᱫᱮᱭᱟ, ᱩᱱᱤ ᱠᱩᱲᱤ ᱜᱤᱫᱽᱨᱟᱹ ᱥᱟᱶ ᱦᱚᱸ ᱢᱤᱫ ᱵᱟᱨ ᱠᱟᱛᱷᱟ ᱵᱚᱱ ᱟᱸᱡᱚᱢᱟ᱾ ᱟᱨ ᱥᱟᱱᱟᱢ ᱦᱚᱲ ᱠᱚ ᱟᱪᱟᱨ ᱵᱤᱪᱟᱹᱨ ᱫᱚᱦᱚᱭ ᱛᱟᱵᱚᱱ ᱯᱮ ᱱᱚᱣᱟ ᱪᱮᱱᱮᱞ ᱨᱮ, ᱟᱨ ᱪᱮᱫ ᱞᱮᱠᱟ ᱱᱚᱣᱟ ᱠᱟᱛᱷᱟ ᱦᱩᱭᱩᱜ ᱡᱟᱹᱨᱩᱲ ᱠᱟᱱᱟ᱾ ᱮᱸᱰᱮᱠᱷᱟᱱ ᱫᱮᱞᱟ ᱱᱩᱭ ᱡᱟᱦᱟᱸ ᱵᱤᱴᱤ ᱜᱤᱫᱽᱨᱟᱹ ᱵᱚᱱ ᱧᱮᱞᱮ ᱠᱟᱱᱟ, ᱱᱩᱭ ᱥᱟᱶ ᱦᱚᱸ ᱢᱤᱫ ᱵᱟᱨ ᱠᱟᱛᱷᱟ ᱠᱚ ᱢᱮᱱᱫᱟ᱾ ᱢᱟᱥᱮ ᱵᱤᱴᱤ, ᱱᱟᱦᱟᱜ ᱱᱚᱣᱟ ᱠᱟᱛᱷᱟ ᱛᱤᱱᱟᱹᱜ ᱥᱟᱹᱨᱤᱭᱟ? ᱵᱚᱞᱮ ᱱᱩᱭ ᱡᱟᱦᱟᱸ ᱫᱚ ᱱᱟᱦᱟᱜ ᱟᱢ ᱯᱟᱱᱛᱮ ᱨᱮ ᱛᱮᱦᱮᱧ ᱫᱚ ᱡᱟᱶᱟᱭ ᱢᱮᱱᱛᱮ ᱦᱚᱸᱭ ᱢᱮᱱᱚᱜᱚᱜᱼᱟ, ᱮᱸᱰᱮᱠᱷᱟᱱ ᱪᱤᱠᱟ ᱞᱮᱠᱟᱛᱮ ᱱᱚᱣᱟ ᱵᱮᱱ ᱠᱟᱹᱢᱤ ᱦᱚᱨᱟ ᱠᱮᱜᱼᱟ, ᱡᱮ ᱥᱟᱞᱦᱟ ᱠᱟᱛᱮ ᱥᱮ ᱱᱟᱦᱟᱜ ᱵᱤᱱ ᱥᱟᱞᱦᱟ ᱠᱟᱛᱮ? ᱱᱩᱭ ᱫᱚᱭ ᱢᱮᱱ ᱠᱮᱫᱟ ᱪᱮᱫ ᱟᱞᱮ ᱚᱲᱟᱜ ᱵᱟᱢ ᱪᱟᱞᱟᱜ ᱠᱟᱱᱟ, ᱟᱫᱚ ᱚᱱᱟᱛᱮᱭ ᱥᱤᱸᱫᱩᱨ ᱟᱹᱫᱤᱧᱟ᱾ ᱮᱠᱟᱞ, ᱮᱠᱟᱞ᱾ ᱟᱨ ᱥᱟᱱᱟᱢ ᱦᱚᱲ ᱠᱚ ᱱᱟᱦᱟᱜ ᱵᱚᱱ ᱵᱩᱡᱮᱫ ᱠᱟᱱ ᱜᱮᱭᱟ, ᱡᱟᱦᱟᱸ ᱫᱚ ᱱᱩᱭ ᱜᱤᱫᱽᱨᱟᱹᱣᱟᱜ, ᱠᱩᱲᱤ ᱜᱤᱫᱽᱨᱟᱹᱣᱟᱜ ᱠᱟᱛᱷᱟ ᱫᱚ ᱱᱟᱦᱟᱜ ᱱᱚᱣᱟ ᱠᱟᱱᱟ, ᱱᱩᱠᱤᱱᱟᱜ ᱠᱟᱛᱷᱟ ᱫᱚ ᱞᱟᱦᱟ ᱠᱷᱚᱱᱟᱜ ᱜᱮ ᱯᱟᱱᱛᱮ ᱛᱟᱦᱮᱸ ᱞᱮᱱᱟ᱾ ᱮᱱᱛᱮ ᱠᱷᱟᱱ ᱱᱟᱦᱟᱜ ᱠᱚᱲᱟ ᱫᱚᱭ ᱢᱮᱱᱮᱫ ᱠᱟᱱ ᱛᱟᱦᱮᱸᱫ ᱡᱮ ᱱᱚᱣᱟ, ᱟᱨ ᱥᱟᱱᱟᱢ ᱠᱚᱯᱮ ᱧᱮᱞᱮ ᱠᱟᱱ ᱜᱮᱭᱟ ᱱᱟᱦᱟᱜ, ᱡᱟᱦᱟᱸᱭ ᱫᱚ ᱱᱩᱜᱼᱩ ᱱᱩᱭ ᱠᱩᱲᱤ ᱜᱤᱫᱽᱨᱟᱹ ᱡᱟᱦᱟᱸ ᱵᱚᱱ ᱧᱮᱞᱮ ᱠᱟᱱᱟ ᱱᱟᱦᱟᱜ, ᱟᱨ ᱱᱩᱭ ᱠᱩᱲᱤ ᱜᱤᱫᱽᱨᱟᱹ ᱨᱮᱱ ᱟᱡ ᱫᱟᱫᱟ ᱠᱟᱱ ᱜᱮᱭᱟᱭ ᱱᱟᱦᱟᱜ, ᱢᱟᱨᱟᱝ ᱫᱟᱫᱟ ᱠᱟᱱᱟᱭ᱾ ᱢᱮᱱᱠᱷᱟᱱ ᱱᱩᱭ ᱢᱟᱨᱟᱝ ᱫᱟᱫᱟ ᱵᱟᱝ ᱵᱟᱰᱟᱭ ᱠᱟᱛᱮ ᱱᱚᱣᱟ ᱵᱷᱩᱞ ᱠᱟᱹᱢᱤ ᱱᱟᱦᱟᱜ ᱡᱟᱦᱟᱸ ᱞᱟᱦᱟ ᱥᱮᱱ ᱪᱟᱞᱟᱣ ᱟᱠᱟᱱᱟ, ᱟᱨ ᱮᱱᱛᱮ ᱠᱷᱟᱱ ᱱᱟᱦᱟᱜ ᱱᱩᱭ ᱠᱩᱲᱤ ᱨᱮᱱ ᱟᱡ ᱫᱟᱫᱟ ᱴᱷᱮᱱ ᱵᱚᱱ ᱜᱟᱞᱢᱟᱨᱟᱜ ᱠᱟᱱᱟ ᱡᱮ ᱛᱤᱦᱤᱧ ᱟᱵᱚᱣᱟᱜ ᱥᱚᱢᱟᱡᱽ ᱥᱟᱶᱛᱟ ᱛᱟᱞᱟᱨᱮ ᱡᱟᱦᱟᱸ ᱫᱚ ᱱᱟᱦᱟᱜ ᱵᱤᱱ ᱥᱚᱢᱟᱡᱽ ᱛᱟᱞᱟᱨᱮ ᱡᱟᱦᱟᱸ ᱫᱚ ᱤᱛᱩᱫ ᱥᱤᱸᱫᱩᱨ ᱦᱩᱭᱱᱟ, ᱠᱟᱹᱦᱤ ᱱᱟ ᱠᱟᱹᱦᱤ ᱦᱚᱨ ᱨᱮ ᱭᱟ ᱴᱟᱺᱰᱤ ᱨᱮ, ᱢᱮᱱᱠᱷᱟᱱ ᱛᱮᱦᱮᱧ ᱟᱡ ᱫᱟᱫᱟ ᱴᱷᱮᱱ ᱜᱮᱵᱚᱱ ᱵᱟᱲᱟᱭ ᱡᱚᱝ ᱠᱟᱱᱟ ᱱᱚᱣᱟ ᱠᱟᱛᱷᱟ ᱛᱤᱱᱟᱹᱜ ᱥᱟᱹᱨᱤᱭᱟ ᱥᱮ ᱛᱤᱱᱟᱹᱜ ᱵᱷᱩᱞᱟ᱾ ᱮᱸᱰᱮᱠᱷᱟᱱ ᱢᱟ ᱚᱱᱠᱟ ᱮᱥ ᱴᱤ ᱡᱩᱲᱩ ᱥᱮᱫ ᱠᱷᱚᱱ ᱡᱚᱦᱟᱨ ᱢᱮᱱᱟᱜᱼᱟ᱾ ᱡᱚᱦᱟᱨ ᱜᱮ᱾ ᱟᱨ ᱡᱟᱦᱟᱸ ᱫᱚ ᱱᱟᱦᱟᱜ ᱢᱤᱫ ᱵᱟᱨ ᱠᱟᱛᱷᱟ ᱛᱟᱦᱮᱱ ᱠᱟᱱᱟ, ᱛᱮᱦᱮᱧ ᱱᱟᱦᱟᱜ ᱟᱢ ᱵᱚᱭᱦᱟ ᱠᱩᱲᱤ ᱜᱤᱫᱽᱨᱟᱹ ᱠᱟᱱᱟᱭ, ᱟᱨ ᱛᱮᱦᱮᱧ ᱱᱟᱦᱟᱜ ᱚᱠᱟ ᱥᱚᱢᱟᱡᱽ ᱨᱮᱱ ᱦᱚᱲ ᱦᱚᱸ ᱵᱟᱝ ᱠᱚ ᱵᱟᱲᱟᱭᱟ, ᱢᱮᱱᱠᱷᱟᱱ ᱡᱟᱦᱟᱸᱭ ᱜᱮ ᱠᱚᱲᱟ ᱠᱟᱱᱟᱭ ᱱᱟᱦᱟᱜ ᱢᱤᱫᱴᱟᱝ ᱵᱟᱦᱨᱮ ᱠᱚᱲᱟ, ᱟᱨ ᱩᱱᱤᱭᱟᱜ ᱦᱚᱨᱟᱥ ᱨᱮ ᱡᱟᱦᱟᱸ ᱫᱚ ᱥᱤᱸᱫᱩᱨ ᱯᱟᱲᱟᱣ ᱮᱱᱟ, ᱢᱮᱱᱠᱷᱟᱱ ᱱᱚᱣᱟ ᱞᱟᱹᱜᱤᱫ ᱛᱮ ᱱᱟᱦᱟᱜ ᱪᱮᱫ ᱮᱢ ᱵᱩᱡᱷᱟᱹᱣ ᱫᱟᱲᱮᱭᱟᱜᱼᱟ? ᱪᱮᱫ ᱤᱧ ᱵᱩᱡᱷᱟᱹᱣ ᱫᱟ, ᱵᱩᱡᱷᱟᱹᱣ ᱫᱚ ᱮᱱᱛᱮ ᱤᱧ ᱢᱟ ᱡᱮ ᱞᱟᱦᱟ ᱠᱷᱚᱱ ᱢᱟ ᱵᱟᱹᱧ ᱵᱟᱲᱟᱭ ᱠᱟᱱ ᱛᱟᱦᱮᱸᱜᱼᱟ, ᱡᱮ ᱞᱟᱦᱟ ᱠᱷᱚᱱ ᱥᱮ ᱵᱟᱠᱚ ᱞᱟᱹᱭ ᱠᱟᱣᱫᱤᱧ ᱛᱟᱦᱮᱸᱜᱼᱟ ᱡᱮ ᱞᱮᱠᱟ ᱮᱱᱛᱮ ᱞᱟᱦᱟ ᱠᱷᱚᱱ ᱩᱱᱟᱹᱜ ᱤᱧ ᱠᱩᱞᱤᱭᱮᱫᱮ ᱠᱟᱱ ᱛᱟᱦᱮᱸ ᱜᱮᱭᱟ ᱥᱮ ᱡᱟᱦᱟᱱᱟᱜ ᱦᱚᱸ ᱯᱷᱳᱱ ᱠᱚ ᱡᱟ ᱡᱚᱴᱮᱫ ᱠᱟᱱ ᱛᱟᱦᱮᱸᱜᱼᱟ, ᱤᱱᱟᱹ ᱠᱚ ᱡᱟ ᱞᱮᱠᱟ ᱛᱟᱭᱚᱢ ᱛᱮ ᱥᱤᱢ ᱠᱟᱨᱰ ᱦᱚᱸᱧ ᱠᱚᱭ ᱠᱮᱫᱮᱭᱟ, ᱯᱷᱳᱱ ᱦᱚᱸᱭ ᱠᱚᱭ ᱠᱮᱫᱮᱭᱟ᱾ ᱮᱠᱟᱞ᱾ ᱛᱚᱵᱮ ᱯᱷᱳᱱ ᱠᱚ ᱠᱚᱭ ᱠᱟᱛᱮ ᱨᱮ ᱞᱟᱥᱴᱮ ᱥᱤᱢ ᱠᱟᱨᱰ ᱦᱚᱸ ᱤᱧ ᱴᱷᱮᱱ ᱜᱤᱧ ᱫᱚᱦᱚ ᱠᱮᱫᱟ, ᱯᱷᱳᱱ ᱦᱚᱸ ᱵᱟᱹᱧ ᱡᱚᱢᱟᱣᱟᱭ ᱠᱟᱱᱟ᱾ ᱮᱠᱟᱞ᱾ ᱯᱷᱳᱱ ᱠᱚ ᱡᱚᱢᱟ ᱵᱟᱝ ᱡᱚᱢᱟ ᱟᱹᱭᱠᱟᱹᱣ ᱛᱮ ᱞᱟᱥᱴᱮ ᱨᱮ ᱤᱧ ᱦᱚᱸ ᱵᱟᱹᱧ ᱵᱟᱲᱟᱭ ᱫᱟᱲᱮᱭᱟᱫᱟ, ᱞᱟᱥᱴᱮ ᱨᱮ ᱦᱮᱸ ᱱᱤᱭᱟᱹ ᱠᱟᱹᱢᱤ ᱠᱮᱫᱟ, ᱚᱱᱟᱛᱮ ᱤᱧ ᱦᱚᱸ ᱱᱤᱛᱚᱜ ᱪᱮᱫ ᱦᱚᱸ ᱵᱟᱹᱧ ᱨᱚᱲ ᱫᱟᱲᱮᱭᱟᱜ ᱠᱟᱱᱟ, ᱨᱚᱲ ᱨᱮᱱᱟᱜ ᱢᱚᱠᱟ ᱜᱮ ᱵᱟᱹᱱᱩᱜ ᱛᱤᱧᱟᱹ ᱱᱤᱛᱚᱜ᱾ ᱮᱠᱟᱞ, ᱮᱠᱟᱞ᱾ ᱚᱱᱟ ᱤᱭᱟᱹᱛᱮ ᱱᱤᱛᱚᱜ ᱨᱚᱲ ᱨᱮᱱᱟᱜ ᱫᱟᱣ ᱜᱮ ᱪᱟᱵᱟᱭᱮᱱ ᱛᱤᱧᱟᱹ, ᱚᱱᱟᱛᱮ ᱪᱮᱫ ᱤᱧ ᱢᱮᱱᱟ ᱤᱧ ᱠᱟᱛᱮ ᱦᱚᱸ᱾ ᱮᱠᱟᱞ᱾ ᱡᱟᱜᱮ ᱟᱫᱚ ᱪᱮᱫ ᱮᱢ ᱢᱮᱱᱟ, ᱱᱤᱛᱚᱜ ᱮᱱᱛᱮ ᱥᱤᱸᱫᱩᱨ ᱢᱟᱭ ᱴᱷᱤᱠ ᱟᱫᱮ᱾ ᱮᱠᱟᱞ᱾ ᱟᱫᱚ ᱤᱱᱟᱹ ᱤᱭᱟᱹ ᱨᱮ ᱱᱤᱛᱚᱜ ᱫᱚ ᱮᱱᱛᱮ ᱡᱮᱞᱮᱠᱟ ᱡᱩᱛᱩᱜᱼᱟ ᱚᱱᱠᱟ ᱜᱮᱵᱚ ᱪᱤᱠᱟᱹᱭᱟ᱾ ᱮᱠᱟᱞ, ᱮᱠᱟᱞ᱾ ᱟᱨ ᱧᱮᱞᱮᱫ ᱠᱟᱱ ᱜᱮᱭᱟ ᱵᱚᱱ, ᱱᱩᱭ ᱫᱚ ᱱᱟᱦᱟᱜ ᱩᱱᱤ ᱠᱩᱲᱤ ᱜᱤᱫᱽᱨᱟᱹ ᱨᱮᱱ ᱟᱡ ᱫᱟᱫᱟ ᱠᱟᱱᱟᱭ, ᱢᱟᱨᱟᱝ ᱫᱟᱫᱟ ᱱᱟᱦᱟᱜ᱾ ᱟᱨ ᱱᱩᱭᱟᱜ ᱡᱟᱦᱟᱸ ᱠᱟᱛᱷᱟ ᱱᱟᱦᱟᱜ ᱡᱮ ᱞᱟᱦᱟ ᱠᱷᱚᱱᱟᱜ ᱜᱮ ᱢᱟᱱᱟ ᱵᱟᱨᱚᱱ ᱟᱠᱟᱫᱮᱭᱟ, ᱟᱨ ᱯᱷᱳᱱ ᱛᱮᱦᱚᱸᱭ ᱨᱮᱫ ᱟᱠᱟᱫᱮ ᱜᱮᱭᱟ, ᱥᱤᱢ ᱠᱟᱨᱰ ᱠᱚᱦᱚᱸᱭ ᱠᱟᱵᱽᱡᱟᱣ ᱟᱠᱟᱫ ᱛᱟᱭ ᱜᱮᱭᱟ, ᱢᱮᱱᱠᱷᱟᱱ ᱮᱱᱛᱮ ᱨᱮᱦᱚᱸ ᱠᱩᱲᱤ ᱜᱤᱫᱽᱨᱟᱹ ᱡᱟᱦᱟᱸ ᱱᱟᱦᱟᱜ ᱛᱟᱲᱟᱢ ᱰᱟᱦᱟᱨᱮ ᱢᱟᱱᱟᱭᱮᱫᱮ ᱠᱟᱱ ᱛᱟᱦᱮᱱᱟ, ᱚᱱᱟ ᱛᱟᱲᱟᱢ ᱰᱟᱦᱟᱨ ᱫᱚ ᱱᱟᱦᱟᱜ ᱛᱟᱲᱟᱢ ᱤᱫᱤ ᱠᱮᱫ ᱜᱮᱭᱟ ᱟᱨ ᱚᱱᱟ ᱛᱮᱦᱮᱧ ᱫᱚᱭ ᱛᱟᱲᱟᱢ ᱯᱟᱨᱚᱢ ᱠᱟᱜ ᱜᱮᱭᱟ᱾ ᱛᱮᱦᱮᱧ ᱥᱚᱢᱟᱡᱽ ᱛᱟᱞᱟᱨᱮ ᱱᱩᱭ ᱟᱡ ᱢᱟᱨᱟᱝ ᱫᱟᱫᱟᱣᱟᱜ ᱡᱟᱦᱟᱸ ᱫᱚᱵᱚᱱ ᱢᱮᱱ ᱠᱮᱭᱟ ᱫᱟᱹᱦᱲᱤ ᱦᱚᱸ ᱧᱩᱨᱦᱟᱹᱭᱮᱱ ᱛᱟᱭ ᱜᱮᱭᱟ᱾ ᱮᱸᱰᱮᱠᱷᱟᱱ ᱞᱟᱦᱟ ᱥᱮᱫ ᱟᱛᱳ ᱢᱚᱬᱮ ᱦᱚᱲ ᱵᱤᱪᱟᱹᱨ ᱞᱟᱹᱜᱤᱫ ᱥᱟᱱᱟᱢ ᱦᱚᱲ ᱠᱚ ᱫᱩᱲᱩᱵ ᱠᱟᱱᱟ, ᱚᱱᱟ ᱠᱚ ᱠᱟᱛᱷᱟ ᱥᱟᱶᱦᱟᱭ ᱞᱟᱹᱜᱤᱫ ᱛᱮ᱾ ᱮᱸᱰᱮᱠᱷᱟᱱ ᱞᱟᱦᱟ ᱥᱮᱫ ᱪᱮᱫ ᱨᱟᱭ ᱧᱟᱢᱚᱜ ᱠᱟᱱᱟ ᱥᱟᱱᱟᱢ ᱦᱚᱲᱤᱧ ᱵᱟᱰᱟᱭ ᱦᱚᱪᱚ ᱵᱚᱱᱟ᱾ ᱟᱨ ᱛᱮᱦᱮᱧ ᱫᱚ ᱱᱟᱦᱟᱜ ᱱᱚᱣᱟ ᱠᱚ ᱠᱟᱛᱷᱟ ᱤᱫᱤ ᱠᱟᱛᱮ ᱟᱡ ᱢᱟᱨᱟᱝ ᱫᱟᱫᱟ ᱫᱚ ᱟᱹᱰᱤ ᱫᱩᱠᱷᱩᱛ ᱨᱮᱜᱮ ᱢᱮᱱᱟᱭᱟ᱾ ᱮᱱᱛᱮ ᱡᱟᱦᱟᱸ ᱠᱟᱱᱟ ᱥᱤᱢᱟᱹ ᱱᱟᱦᱟᱜ, ᱚᱱᱟ ᱥᱤᱢᱟᱹ ᱫᱚᱭ ᱛᱟᱲᱟᱢ ᱯᱟᱨᱚᱢ ᱟᱠᱟᱫ ᱜᱮᱭᱟ᱾ ᱱᱚᱝᱠᱟ ᱜᱮᱥᱮ? ᱦᱮᱸ, ᱱᱚᱝᱠᱟ ᱜᱮ᱾ ᱮᱠᱟᱞ, ᱮᱠᱟᱞ᱾ ᱟᱨ ᱛᱮᱦᱮᱧ ᱫᱚ ᱱᱟᱦᱟᱜ ᱡᱟᱦᱟᱸ ᱟᱡ ᱵᱚᱠᱚᱛ ᱠᱩᱲᱤᱭᱟᱜ ᱠᱟᱛᱷᱟ ᱱᱟᱦᱟᱜ ᱟᱪᱟᱨ ᱵᱤᱪᱟᱹᱨ ᱞᱟᱹᱜᱤᱫ ᱛᱮ ᱟᱛᱳ ᱢᱚᱬᱮ ᱦᱚᱲ ᱛᱟᱞᱟᱨᱮ ᱰᱟᱞᱟᱣ ᱟᱠᱟᱫᱟ ᱟᱨ ᱥᱟᱱᱟᱢ ᱟᱛᱳ ᱢᱚᱬᱮ ᱦᱚᱲ ᱠᱚ ᱱᱚᱰᱮ ᱠᱚ ᱫᱩᱲᱩᱵ ᱠᱟᱱᱟ ᱱᱟᱦᱟᱜ ᱚᱱᱟ ᱠᱚ ᱠᱟᱛᱷᱟ ᱵᱤᱪᱟᱹᱨ ᱞᱟᱹᱜᱤᱫ ᱛᱮ᱾ ᱮᱸᱰᱮᱠᱷᱟᱱ ᱥᱟᱱᱟᱢ ᱦᱚᱲ ᱫᱮᱞᱟ ᱟᱨᱦᱚᱸ ᱛᱟᱭᱱᱚᱢ ᱥᱮᱫ ᱤᱧ ᱵᱟᱲᱟᱭ ᱦᱚᱪᱚ ᱵᱚᱱᱟ ᱱᱟᱦᱟᱜ ᱱᱚᱣᱟ ᱠᱟᱛᱷᱟ ᱪᱮᱫ ᱠᱟᱱᱟ ᱢᱮᱱᱛᱮ᱾